ᱠᱟᱱᱟᱭ ᱥᱮ, ᱩᱱᱤ ᱫᱚ ᱢᱟᱱᱮ ᱵᱟᱸᱠᱩᱲᱟ ᱛᱟᱭ᱾ ᱜᱚᱰ ᱟᱨ ᱡᱚᱦᱟᱨ ᱜᱮ, ᱛᱮᱦᱮᱧᱟᱜ ᱱᱚᱣᱟ ᱵᱷᱤᱰᱤᱭᱳ ᱟᱯᱮ ᱥᱟᱱᱟᱢ ᱠᱚ ᱥᱟᱹᱜᱩᱱ ᱫᱟᱨᱟᱢ ᱠᱟᱛᱮ ᱤᱧ ᱜᱮ ᱥᱩᱨᱩᱠᱟᱹᱱᱤ᱾ ᱟᱥᱟᱭᱫᱟᱹᱧ ᱥᱟᱱᱟᱢ ᱠᱚ ᱱᱟᱯᱟᱭ ᱨᱮᱜᱮ ᱢᱮᱱᱟᱜ ᱯᱮᱭᱟ, ᱟᱨ ᱤᱧ ᱦᱚᱸ ᱱᱟᱯᱟᱭ ᱨᱮᱜᱮ ᱢᱤᱱᱟᱹᱧᱟ᱾ ᱱᱤᱛᱚᱜ ᱞᱮ ᱪᱟᱞᱟᱜ ᱠᱟᱱᱟ, ᱢᱤᱫᱴᱮᱱ ᱢᱮᱞᱟ ᱱᱚᱰᱮ ᱦᱩᱭᱩᱜ ᱠᱟᱱᱟ᱾ ᱫᱮᱞᱟ ᱛᱚᱵᱮ ᱚᱱᱛᱮ ᱵᱚᱱ ᱪᱟᱞᱟᱣ ᱞᱮᱱ ᱜᱮ, ᱟᱯᱮ ᱠᱚᱧ ᱫᱮᱠᱷᱟᱣ ᱟᱯᱮᱭᱟ ᱚᱸᱰᱮ ᱪᱮᱫ ᱠᱚ ᱧᱟᱢᱚᱜᱼᱟ ᱟᱨ ᱪᱮᱫ ᱞᱮᱠᱟᱱ ᱢᱮᱞᱟ ᱠᱟᱱᱟ᱾ ᱛᱚ ᱴᱷᱤᱠ ᱜᱮᱭᱟ, ᱛᱚᱵᱮ ᱫᱮᱞᱟ ᱵᱚᱱ ᱪᱟᱞᱟᱣ ᱞᱮᱱ ᱜᱮ᱾ ᱥᱟᱭᱠᱮᱞ ᱤᱧ ᱚᱰᱚᱠ ᱠᱟᱜ ᱛᱤᱧᱟ, ᱦᱟᱱᱮ ᱦᱟᱸᱰᱮ ᱢᱮᱱᱟᱜ ᱛᱤᱧᱟ ᱥᱟᱭᱠᱮᱞ᱾ ᱱᱚᱜᱼᱚ ᱱᱚᱛᱮ ᱫᱚ ᱵᱟᱥ ᱥᱴᱮᱱᱰ ᱟᱨ ᱱᱚᱜᱼᱚ ᱱᱚᱛᱮ ᱫᱚ ᱥᱤᱱᱮᱢᱟ ᱦᱚᱞ, ᱟᱨ ᱟᱵᱚ ᱵᱚᱱ ᱪᱟᱞᱟᱜᱼᱟ ᱱᱚᱛᱮ᱾ ᱛᱮᱦᱮᱧ ᱟᱹᱰᱤ ᱜᱟᱱ ᱞᱮ ᱦᱮᱡ ᱟᱠᱟᱱᱟ᱾ ᱱᱚᱛᱮ ᱨᱮ ᱥᱠᱩᱴᱤ, ᱱᱚᱛᱮ ᱨᱮ ᱢᱟᱫᱷᱩ, ᱱᱚᱛᱮ ᱨᱮ ᱟᱨ ᱱᱚᱛᱮ ᱨᱮ ᱢᱮᱱᱟᱜ ᱠᱚᱣᱟ᱾ ᱟᱨ ᱱᱚᱛᱮ ᱢᱮᱞᱟ ᱦᱩᱭᱩᱜ ᱠᱟᱱᱟ ᱡᱮᱦᱮᱛᱩ, ᱛᱚ ᱚᱱᱟ ᱠᱷᱟᱹᱛᱤᱨ ᱡᱚᱢᱟᱜ ᱠᱚ ᱟᱹᱜᱩ ᱟᱠᱟᱫᱼᱟ᱾ ᱟᱨ ᱱᱚᱛᱮ ᱧᱮᱞ ᱢᱮᱞᱟ ᱨᱮᱱᱟᱜ ᱯᱷᱳᱴᱳ᱾ गजब बेइज्जती है। ᱢᱮᱞᱟ ᱨᱮᱱᱟᱜ ᱯᱷᱳᱴᱳ᱾ ᱥᱚᱨᱤ, ᱱᱚᱣᱟ ᱫᱚ ᱢᱮᱞᱟ ᱨᱮᱱᱟᱜ ᱯᱷᱳᱴᱳ ᱫᱚ ᱵᱟᱝ ᱠᱟᱱᱟ, ᱱᱚᱣᱟ ᱫᱚ ᱢᱮᱞᱟ ᱨᱮᱱᱟᱜ ᱜᱮᱴ ᱠᱟᱱᱟ, ᱜᱮᱴ᱾ ᱱᱚᱰᱮ ᱵᱟᱫᱟᱢ ᱦᱚᱸᱠᱚ ᱟᱹᱠᱷᱨᱤᱧᱮᱫ ᱜᱮᱭᱟ ᱟᱨ ᱱᱚᱰᱮ ᱪᱟᱴ ᱦᱚᱸᱠᱚ ᱟᱹᱠᱷᱨᱤᱧᱮᱫ ᱜᱮᱭᱟ᱾ ᱟᱨ ᱱᱩᱠᱤᱱ ᱠᱤᱱ ᱜᱚᱞᱯᱚᱭᱟ ᱱᱟ, ᱡᱚᱢ᱾ ᱱᱩᱠᱩ ᱴᱷᱮᱱ ᱯᱮᱲᱟ ᱞᱮ ᱦᱮᱡ ᱟᱠᱟᱱᱟ, ᱟᱫᱚ ᱦᱟᱯᱮ ᱪᱮᱫ ᱞᱮᱠᱟ ᱫᱟᱬᱟ ᱦᱚᱪᱚᱭᱮᱫ ᱞᱮᱭᱟ, ᱡᱚᱢ ᱦᱚᱪᱚᱭᱮᱫ ᱞᱮᱭᱟ᱾ ᱱᱚᱣᱟ ᱢᱮᱞᱟ ᱨᱮᱱᱟᱜ ᱧᱩᱛᱩᱢ ᱫᱚ ᱦᱩᱭᱩᱜ ᱠᱟᱱᱟ ᱱᱚᱵᱟᱱᱱᱚ ᱢᱮᱞᱟ᱾ ᱱᱚᱣᱟ ᱢᱮᱞᱟ ᱫᱚ ᱥᱟᱱᱛᱤᱱᱤᱠᱮᱛᱚᱱ ᱨᱮᱱᱟᱜ ᱡᱟᱢᱵᱚᱱᱤ ᱵᱚᱥ ᱥᱴᱮᱱᱰ ᱥᱩᱨ ᱨᱮ ᱦᱩᱭᱩᱜ ᱠᱟᱱᱟ᱾ ᱟᱨ ᱦᱚᱴᱟᱛ ᱠᱚᱨᱮ ᱜᱮ ᱟᱭᱢᱟ ᱫᱤᱱ ᱯᱚᱨ ᱵᱟᱨᱭᱟ ᱡᱩᱱᱤᱭᱟᱨ ᱥᱟᱞᱟᱜ ᱧᱟᱯᱟᱢ ᱦᱩᱭᱱᱟ᱾ ᱟᱹᱰᱤ ᱨᱟᱹᱥᱠᱟᱹ ᱵᱩᱡᱷᱟᱹᱣ ᱮᱱᱟ ᱩᱱᱠᱩ ᱥᱟᱞᱟᱜ ᱧᱟᱯᱟᱢ ᱠᱟᱛᱮ᱾ ᱱᱚᱜᱼᱚ ᱱᱚᱣᱟ ᱠᱚ ᱡᱚᱛᱚ ᱟᱹᱠᱷᱨᱤᱧᱚᱜ ᱠᱟᱱᱟ, ᱫᱟᱨᱮ ᱠᱚ᱾ ᱟᱨ ᱚᱱᱟ ᱫᱟᱨᱮ ᱧᱮᱞ ᱯᱮ᱾ ᱵᱮᱱᱟᱨᱚᱥᱤ ᱥᱟᱹᱲᱤ᱾ ᱟᱨ ᱱᱚᱣᱟ ᱢᱮᱞᱟ ᱨᱮᱫᱚ ᱥᱟᱹᱲᱤ ᱠᱷᱚᱱ ᱮᱦᱚᱵ ᱠᱟᱛᱮ ᱟᱨ ᱡᱩᱭᱮᱞᱟᱨᱤ ᱠᱚ ᱟᱨ ᱚᱲᱟᱜ ᱥᱟᱡᱟᱣ ᱠᱚ ᱮᱢᱟᱱ ᱛᱮᱭᱟᱜ ᱠᱤᱪᱷᱩ ᱧᱟᱢᱚᱜ ᱠᱟᱱ ᱛᱟᱦᱮᱱᱟ᱾ ᱟᱨ ᱟᱹᱰᱤ, ᱢᱟᱱᱮ, ᱱᱚᱣᱟ ᱢᱮᱞᱟ ᱫᱚ, ᱢᱟᱱᱮ, ᱪᱮᱫ ᱞᱮᱠᱟᱧ ᱢᱮᱱᱟ, ᱢᱟᱱᱮ, ᱦᱟᱛᱮᱨ ᱠᱟᱡᱽ ᱯᱨᱟᱱᱮᱨ ᱩᱛᱥᱚᱵ, ᱱᱚᱜᱼᱚ ᱱᱚᱝᱠᱟ ᱠᱤᱪᱷᱩ ᱛᱟᱦᱮᱸ ᱠᱟᱱᱟ᱾ ᱢᱟᱱᱮ, ᱡᱟᱦᱟᱸ ᱫᱚ ᱢᱟᱱᱮ ᱛᱤ ᱛᱮᱢ ᱵᱮᱱᱟᱣᱟ ᱟᱨ ᱚᱱᱟ ᱡᱟᱦᱟᱸ, ᱢᱟᱱᱮ, ᱢᱚᱱ ᱛᱮ ᱡᱟᱦᱟᱸᱢ ᱠᱩᱥᱤᱭᱟᱜᱼᱟ ᱠᱤ ᱟᱨ, ᱢᱟᱱᱮ, ᱟᱹᱰᱤ ᱱᱟᱯᱟᱭᱮᱢ ᱵᱩᱡᱷᱟᱹᱣᱟ, ᱡᱮ ᱚᱱᱟ ᱚᱲᱟᱜ ᱥᱟᱡᱟᱣ ᱦᱩᱭᱮᱱ ᱠᱤ ᱟᱯᱱᱟᱨ ᱦᱚᱨᱚᱜ ᱨᱮ ᱦᱩᱭᱮᱱ, ᱛᱚ ᱚᱱᱠᱟᱱ ᱢᱮᱞᱟ ᱠᱟᱱ ᱛᱟᱦᱮᱱᱟ᱾ ᱛᱚ ᱚᱠᱚᱭ ᱟᱯᱮ ᱥᱩᱨ ᱥᱩᱯᱩᱨ ᱨᱮ ᱢᱮᱱᱟᱜ ᱠᱷᱟᱱ ᱱᱚᱰᱮ ᱦᱤᱡᱩᱜ ᱯᱮ ᱟᱨ ᱱᱚᱰᱮ ᱠᱷᱚᱱ ᱠᱤᱨᱤᱧ ᱤᱫᱤ ᱯᱮ᱾ ᱟᱨ ᱱᱚᱣᱟ ᱢᱮᱞᱟ ᱫᱚ 21 ᱢᱟᱨᱪ ᱫᱷᱟᱹᱵᱤᱡ ᱛᱟᱦᱮᱱᱟ᱾ ᱛᱚ ᱚᱱᱟᱜᱮ, ᱛᱚ ᱴᱷᱤᱠ ᱜᱮᱭᱟ, ᱢᱟᱲᱟᱝ ᱥᱮᱱ ᱵᱷᱤᱰᱤᱭᱳ ᱧᱮᱞ ᱛᱟᱵᱚᱱ ᱯᱮ᱾ ᱟᱨ ᱟᱭᱢᱟ ᱠᱤᱪᱷᱩ ᱠᱤᱪᱷᱩ ᱢᱟᱱᱮ ᱟᱹᱰᱤ ᱜᱟᱱ ᱢᱟᱞᱟ ᱠᱚ, ᱢᱟᱱᱮ ᱠᱩᱲᱤ ᱥᱟᱯᱟᱵ ᱠᱚ ᱡᱚᱛᱚ ᱛᱟᱦᱮᱸ ᱠᱟᱱᱟ᱾ ᱦᱟᱛᱟᱣᱟ? ᱠᱩᱥᱤᱭᱟᱜ ᱠᱟᱱᱟ? ᱱᱚᱣᱟ ᱞᱟᱹᱜᱤᱫ ᱥᱟᱱᱟ ᱠᱟᱱᱟ ᱦᱟᱛᱟᱣ᱾ ᱵᱟᱝ, ᱦᱟᱛᱟᱣ ᱫᱚ ᱵᱟᱝ ᱥᱟᱱᱟ ᱠᱟᱱᱟ᱾ ᱮ ᱪᱚᱞᱚ, ᱱᱚᱣᱟ ᱠᱤᱨᱤᱧ ᱟᱢᱟ, ᱦᱮᱸ? ᱠᱚᱛᱚ ᱫᱤᱫᱤ? ᱦᱮᱸ? 170᱾ ᱱᱚᱣᱟ ᱠᱟᱴ ᱨᱮᱱᱟᱜ ᱠᱚ ᱵᱮᱱᱟᱣ ᱠᱟᱜᱼᱟ᱾ এটা প্রাইস কত পড়বে? ওটা 100 টাকা। ওটা 100 টাকা। ᱥᱚᱢᱵᱚᱞᱯᱩᱨ ᱩᱲᱤᱥᱥᱟ ᱠᱷᱚᱱ ᱜᱮᱠᱚ ᱦᱤᱡᱩᱜ ᱠᱟᱱᱟ᱾ ᱟᱨ ᱱᱚᱰᱮ ᱥᱟᱱᱛᱤᱱᱤᱠᱮᱛᱚᱱ ᱠᱷᱚᱱ ᱟᱵᱚ ᱦᱚᱲ ᱦᱚᱸᱠᱚ ᱦᱮᱡ ᱞᱮᱱ ᱛᱟᱦᱮᱱᱟ, ᱢᱟᱱᱮ ᱱᱤᱡᱮᱨᱟᱜ ᱠᱟᱞᱪᱟᱨ ᱨᱤᱯᱨᱮᱡᱮᱱᱴ ᱞᱟᱹᱜᱤᱫ ᱜᱮ᱾ ᱟᱨ ᱱᱩᱠᱩ ᱠᱚ ᱞᱟᱹᱭᱮᱫ ᱛᱟᱦᱮᱱᱟ ᱡᱮ ᱟᱠᱚ ᱡᱟᱦᱟᱸ ᱢᱟᱱᱮ ᱦᱩᱲᱩ ᱠᱚ ᱫᱚᱦᱚᱭᱟ ᱥᱮ, ᱚᱱᱟ ᱫᱚ ᱟᱠᱚ ᱫᱚ ᱵᱟᱠᱷᱟ ᱠᱚ ᱢᱮᱛᱟᱜᱼᱟ, ᱵᱟᱹᱠᱤ ᱟᱵᱚ ᱥᱮᱱ ᱫᱚ ᱚᱱᱟ ᱫᱚ ᱵᱟᱸᱫᱤ ᱜᱮᱠᱚ ᱢᱮᱛᱟᱜᱼᱟ, ᱟᱨ ᱟᱠᱚ ᱥᱮᱱ ᱫᱚ ᱚᱱᱟ ᱫᱚ ᱵᱟᱠᱷᱟ ᱠᱚ ᱢᱮᱛᱟᱜᱼᱟ᱾ ᱛᱚ ᱚᱠᱟ ᱥᱮᱱ ᱱᱚᱣᱟᱴᱟᱜ ᱡᱤᱱᱤᱥ ᱪᱮᱫ ᱯᱮ ᱢᱮᱛᱟᱜᱼᱟ, ᱠᱚᱢᱮᱱᱴ ᱨᱮ ᱞᱟᱹᱭ ᱛᱟᱵᱚᱱ ᱯᱮ, ᱮᱱᱠᱷᱟᱱ ᱡᱚᱛᱚ ᱦᱚᱲ ᱛᱮᱵᱚᱱ ᱵᱟᱲᱟᱭ ᱫᱟᱲᱮᱭᱟᱜᱼᱟ᱾ ଜାଣି, ଜାଣି, ଜାଣି। বিয়ের মুকুট টুপি করতে 16, 16, 16। হ্যাঁ, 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 হ্যাঁ। ও, হ্যাঁ, হ্যাঁ, হ্যাঁ। ᱵᱟᱝ ᱠᱚᱭᱚᱜ ᱠᱟᱱᱟ᱾ ᱤᱧ ᱚᱱᱟ ᱥᱟᱹᱲᱤᱧ ᱠᱩᱥᱤᱭᱟᱜᱼᱟ᱾ ᱚᱠᱟᱴᱟᱜ? ᱠᱤᱨᱤᱧ ᱟᱢᱟᱹᱧ ᱥᱮ? ᱥᱟᱹᱲᱤᱧ ᱠᱩᱥᱤᱭᱟᱜ ᱠᱟᱱᱟ᱾ ᱥᱟᱹᱲᱤ ᱠᱩᱥᱤ ᱠᱟᱫᱟᱭ᱾ ᱛᱚᱵᱮ ᱯᱷᱳᱱ ᱯᱮ ᱟᱞᱮ ᱯᱮᱥᱮ, ᱠᱟᱹᱴᱤᱡ ᱞᱮ ᱠᱤᱨᱤᱧ ᱧᱚᱜᱟ᱾ बात तो सही है। दौड़ना तो पड़ता है। 1000 rupees. Full quality ଏକେ ହେ। ᱟᱢ ᱫᱚ ᱚᱠᱟᱴᱟᱜ ᱮᱢ ᱠᱩᱥᱤᱭᱟᱜᱼᱟ? ᱦᱮᱸ? দেখতা, তারা দিয়ে উঠছি। তো কি সবাই একসাথে ঘুরবো? আলাদা আলাদা কেন? আলাদা আলাদা কেন? ᱵᱷᱟᱜᱮ ᱵᱚᱱ ᱵᱩᱡᱽ ᱫᱟ᱾ ᱦᱮᱸ᱾ ᱵᱟᱝ, ᱵᱟᱝ, ᱵᱟᱝ᱾ ᱮᱭ, ᱠᱤᱨᱤᱧ ᱢᱮ, ᱦᱚᱯᱚᱱ ᱴᱤ ᱞᱟᱹᱜᱤᱫ᱾ ᱰᱤᱡᱟᱭᱤᱱ ᱫᱚ ᱟᱥᱚᱞ ᱰᱤᱡᱟᱭᱤᱱ ᱫᱚ ᱵᱟᱝ᱾ ᱠᱤᱨᱤᱧ ᱢᱮᱥᱮ ᱨᱟᱭ᱾ ᱛᱮᱦᱮᱧ ᱫᱚ ᱵᱟᱝ᱾ ᱟᱨ ᱪᱟᱵᱟ ᱛᱚ ᱜᱟᱯᱟ ᱫᱚ᱾ ᱵᱟᱝ, ᱮᱠᱴᱩ ᱥᱮᱱ ᱜᱮ᱾ ᱟᱨ ᱜᱩᱴᱤ ᱫᱚ ᱠᱤ ᱵᱟᱝ ᱠᱟᱱᱟ? ᱡᱚᱱᱰᱨᱟ ᱡᱚᱢ ᱫᱟᱲᱮᱭᱟᱜ ᱠᱟᱱᱟ᱾ ᱡᱚᱱᱰᱨᱟ ᱡᱚᱢ᱾ ᱥᱟᱹᱨᱤ ᱜᱮ? ᱡᱚᱱᱰᱨᱟ ᱡᱚᱢ ᱠᱟᱱᱟ? ᱵᱟᱝ, ᱚᱱᱟ ᱫᱚ ᱤᱭᱟᱹ ᱵᱟᱝ ᱠᱟᱱᱟ, ᱚᱱᱟ ᱫᱚ ᱵᱩᱲᱦᱤ ᱢᱤᱥᱤᱱ ᱫᱚ ᱵᱟᱝ ᱠᱟᱱᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱚᱲᱟᱜ ᱥᱟᱡᱟᱣ ᱨᱮᱱᱟᱜ ᱡᱤᱱᱤᱥ ᱠᱚ ᱧᱟᱢᱚᱜ ᱠᱟᱱ ᱛᱟᱦᱮᱱᱟ, ᱵᱮᱜᱽ ᱠᱚ, ᱪᱩᱲᱤ ᱠᱚ ᱟᱨ ᱥᱳᱯᱷᱟ ᱥᱮᱴ ᱠᱚᱦᱚᱸ ᱧᱟᱢᱚᱜ ᱠᱟᱱ ᱛᱟᱦᱮᱱᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱟᱨ ᱟᱭᱢᱟ ᱠᱤᱪᱷᱩ ᱡᱤᱱᱤᱥ ᱧᱟᱢᱚᱜ ᱠᱟᱱ ᱛᱟᱦᱮᱱᱟ᱾ ᱚᱱᱟ ᱫᱚ ᱵᱤᱱ দাদা, ওইটা কত, ওই যে জাহাজটা? 150 ᱢᱟᱱᱮ 150᱾ ᱮᱭ, ᱡᱟᱦᱟᱱᱟᱜ ᱵᱤᱱ ᱦᱟᱛᱟᱣᱟ? ᱪᱮᱫ ᱮᱢ ᱫᱚᱦᱚᱭᱟ? ᱯᱮᱱ ᱮᱢ ᱫᱚᱦᱚᱭᱟ? ᱱᱩᱭ ᱯᱩᱛᱞᱤ ᱟᱹᱰᱤ ᱡᱳᱨᱤᱧ ᱠᱩᱥᱤᱭᱟᱭ ᱠᱟᱱ ᱛᱟᱦᱮᱱᱟ, ᱟᱫᱚ ᱯᱩᱭᱥᱟᱹ ᱵᱟᱝ ᱛᱟᱦᱮᱸ ᱠᱟᱱᱟ, ᱚᱱᱟᱛᱮ ᱵᱟᱹᱧ ᱠᱤᱨᱤᱧ ᱞᱮᱫᱼᱟ᱾ ᱱᱮᱠᱥᱴ ᱴᱟᱭᱤᱢ ᱠᱤᱨᱤᱧᱟᱹᱧ ᱱᱟᱦᱟᱜ᱾ ᱟᱨ ᱱᱚᱰᱮ ᱧᱮᱞ ᱯᱮ, ᱛᱤᱱᱟᱹᱜ ᱪᱮᱦᱨᱟ ᱪᱮᱦᱨᱟ ᱢᱩᱫᱟᱹᱢ ᱠᱚ, ᱢᱟᱞᱟ ᱠᱚ ᱟᱹᱰᱤ ᱠᱚᱢ ᱫᱟᱢ ᱛᱮ ᱧᱟᱢᱚᱜ ᱠᱟᱱ ᱛᱟᱦᱮᱱᱟ᱾ ᱱᱚᱰᱮ ᱫᱚ ᱜᱮᱸᱫᱟᱜ ᱜᱮ᱾ ᱚᱱᱠᱟᱱ ᱦᱳᱣᱟᱭᱤᱴ ᱰᱨᱮᱥ ᱤᱧ ᱯᱟᱸᱡᱟᱭᱮᱫ ᱛᱟᱦᱮᱱᱟ ᱥᱮ, ᱵᱟᱝ, ᱚᱱᱠᱟᱱ ᱫᱚ ᱢᱮᱱᱟᱜ ᱫᱚ᱾ ᱞᱮᱠᱤᱱ ᱚᱱᱟ ᱫᱚ ᱯᱩᱨᱟᱹ ᱤᱭᱟᱹ ᱜᱮᱭᱟ᱾ ᱚᱱᱟ ᱫᱚ ᱡᱚᱢᱟ, ᱟᱹᱰᱤ ᱪᱮᱦᱨᱟ ᱥᱚ ᱠᱟᱱᱟ, ᱚᱱᱟ ᱜᱮ ᱟᱹᱰᱤ ᱪᱮᱦᱨᱟ ᱥᱚ ᱠᱟᱱᱟ᱾ ᱚᱸᱰᱮ ᱠᱚ ᱫᱩᱲᱩᱵ ᱟᱠᱟᱱᱟ ᱥᱮ? ᱦᱟᱱᱮ ᱯᱷᱩᱪᱠᱟ, ᱦᱟᱱᱮ ᱪᱮᱫ ᱠᱚᱪᱚᱝ᱾ ᱱᱚᱣᱟ ᱫᱚ ᱦᱩᱭᱩᱜ ᱠᱟᱱᱟ ᱜᱤᱛᱟᱧᱡᱚᱞᱤ ᱥᱤᱱᱮᱢᱟ ᱦᱚᱞ᱾ ᱦᱮᱸ? ᱵᱚᱲᱚ ᱜᱤᱫᱽᱨᱟᱹ ᱞᱟᱹᱜᱤᱫ ᱜᱮ᱾ ᱫᱚᱱ ᱢᱮᱥᱮ ᱟᱢ ᱵᱷᱩᱜᱟᱹᱜᱼᱟ᱾ ᱴᱤᱠᱤᱴ ᱤᱢᱟᱹᱧ ᱢᱮ ᱟᱢ, ᱡᱩᱫᱤ ᱠᱚ ᱫᱮᱡ ᱢᱮ ᱴᱤᱠᱤᱴ ᱤᱧ ᱢᱟ᱾ ᱢᱟ, ᱵᱟᱭ ᱯᱷᱳᱱ ᱛᱮ ᱢᱟ᱾ ᱢᱟ, ᱟᱹᱰᱤ ᱯᱚᱭᱥᱟ ᱮᱢᱟ ᱠᱟᱱᱟ᱾ ᱯᱚᱠᱚᱴ ᱤᱧ ᱡᱟᱭᱜᱟ ᱡᱩᱫᱤ ᱠᱚ ᱫᱮᱡ ᱦᱚᱪᱚ ᱟᱢᱟ, ᱡᱟᱦᱟᱸ ᱛᱤᱱᱟᱹᱜ ᱯᱚᱭᱥᱟ ᱞᱟᱜᱟᱜ ᱤᱧ ᱮᱢᱚᱜᱼᱟ᱾ ᱢᱟ᱾ ᱥᱩᱯᱨᱤᱭᱟ, ᱛᱚᱠᱷᱚᱱ ᱡᱩᱫᱤ ᱪᱟᱯ ᱛᱮ ᱫᱮ, ᱡᱚᱛᱚ ᱯᱚᱭᱥᱟ ᱞᱮᱵᱮ ᱠᱟᱹᱢᱤ ᱫᱤᱵᱚ᱾ वेल डन, तालियां होनी चाहिए तुम्हारे लिए। ᱥᱩᱯᱨᱤᱭᱟ, ᱛᱚᱠᱷᱚᱱ ᱡᱩᱫᱤ ᱪᱟᱯ ᱛᱮ ᱫᱮ, ᱡᱚᱛᱚ ᱯᱚᱭᱥᱟ ᱞᱮᱵᱮ ᱠᱟᱹᱢᱤ ᱫᱤᱵᱚ᱾ ᱦᱟᱸ, ᱛᱚ ᱤᱭᱟᱹ ᱯᱟᱨᱢᱤᱥᱚᱱ᱾ ᱱᱚᱰᱮ ᱵᱟᱨᱭᱟ ᱜᱤᱫᱽᱨᱟᱹ ᱠᱤᱱ ᱠᱷᱮᱞᱳᱭᱮᱫ ᱛᱟᱦᱮᱱᱟ, ᱟᱹᱰᱤ ᱠᱤᱭᱩᱴ ᱠᱤᱱ ᱧᱮᱞᱚᱜ ᱠᱟᱱ ᱛᱟᱦᱮᱱᱟ, ᱟᱹᱰᱤ ᱨᱟᱹᱥᱠᱟᱹ ᱠᱤᱱ ᱵᱩᱡᱷᱟᱹᱣᱮᱫ ᱛᱟᱦᱮᱱᱟ᱾ ᱛᱚ ᱱᱤᱛᱚᱜ ᱫᱚᱞᱮ ᱨᱩᱣᱟᱹᱲ ᱠᱟᱱᱟ᱾ ᱱᱚᱝᱠᱟ ᱛᱮᱵᱚᱱ ᱪᱟᱞᱟᱜᱼᱟ᱾ Train line. ᱠᱟᱞᱠᱮ, ᱠᱟᱞᱠᱮ᱾ Train line. বাহ, ফোন ᱠᱟᱱᱟ ᱵᱟᱝ? কত এটা প্রাইস? ওটা হলো 130। 130। ᱚ, ᱴᱷᱤᱠ ᱜᱮᱭᱟ, ᱟᱪᱪᱷᱟ᱾ ᱛᱚ ᱱᱤᱛᱚᱜ ᱫᱚ ᱟᱞᱮ ᱫᱚᱞᱮ ᱨᱩᱣᱟᱹᱲ ᱠᱟᱱᱟᱞᱮ ᱱᱚᱰᱮ ᱠᱷᱚᱱ᱾ ᱟᱨ ᱱᱚᱰᱮ ᱠᱷᱚᱱ ᱨᱩᱣᱟᱹᱲ ᱠᱟᱛᱮ ᱱᱟᱥᱮᱱᱟᱜ ᱠᱟᱹᱴᱤᱡ ᱜᱷᱩᱜᱽᱱᱤ ᱞᱮ ᱡᱚᱢ ᱵᱟᱲᱟ ᱠᱮᱜᱼᱟ ᱞᱮ, ᱤᱱᱟᱹ ᱯᱚᱨᱮ ᱫᱚ ᱚᱲᱟᱜ ᱞᱮ ᱨᱩᱣᱟᱹᱲ ᱮᱱᱟᱞᱮ᱾ ᱟᱨ ᱱᱚᱜᱼᱚᱭ ᱛᱚᱨᱟ ᱜᱷᱩᱜᱽᱱᱤ, ᱟᱨ ᱟᱹᱰᱤ ᱥᱤᱵᱤᱞ ᱠᱟᱱ ᱛᱟᱦᱮᱱᱟ ᱜᱷᱩᱜᱽᱱᱤ ᱦᱚᱸ᱾ ᱟᱹᱰᱤ ᱫᱤᱱ ᱯᱚᱨᱮ ᱱᱚᱝᱠᱟ ᱜᱷᱩᱜᱽᱱᱤ ᱩᱛᱩ ᱡᱚᱢ ᱦᱩᱭᱱᱟ᱾ ᱟᱨ ᱨᱩᱣᱟᱹᱲ ᱥᱚᱢᱚᱭ ᱠᱟᱹᱴᱤᱡ ᱪᱟ ᱞᱮ ᱧᱩ ᱛᱚᱨᱟ ᱠᱮᱜᱼᱟ᱾ ᱟᱨ ᱱᱩᱭ ᱡᱟᱦᱟᱸᱭ ᱵᱟᱵᱟ ᱦᱚᱲ ᱴᱟᱜ ᱠᱟᱱᱟᱭ ᱥᱮ, ᱩᱱᱤ ᱫᱚ ᱢᱟᱱᱮ ᱵᱟᱸᱠᱩᱲᱟ ᱛᱟᱭ ᱫᱤᱥᱚᱢ ᱫᱚ᱾ ᱟᱫᱚ ᱤᱧ ᱨᱮᱱ ᱡᱟᱦᱟᱸᱭ ᱜᱟᱛᱮ ᱠᱚ ᱛᱟᱦᱮᱸ ᱠᱟᱱ, ᱩᱱᱠᱩ ᱦᱚᱸ ᱯᱨᱟᱭ ᱵᱟᱸᱠᱩᱲᱟ ᱠᱷᱚᱱ᱾ ᱟᱫᱚ ᱩᱱᱤ ᱦᱚᱸ ᱵᱮᱥ ᱮ ᱵᱩᱡᱷᱟᱹᱣ ᱠᱮᱜᱼᱟ ᱡᱮ ᱟᱞᱮ ᱥᱟᱞᱟᱜ ᱧᱟᱯᱟᱢ ᱠᱟᱛᱮ᱾ ᱛᱚ ᱚᱱᱟ ᱪᱤᱠᱟᱹ᱾ ᱛᱚ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱝᱠᱟ ᱜᱮ᱾ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱯᱮ, ᱠᱚᱢᱮᱱᱴᱥ ᱯᱮ, ᱟᱨ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱜᱮᱭᱟ ᱯᱮ, ᱪᱮᱱᱮᱞ ᱥᱟᱵᱥᱠᱨᱟᱭᱤᱵ ᱛᱚᱨᱟ ᱠᱟᱜ ᱯᱮ ᱵᱮᱞ ᱵᱟᱴᱚᱱ ᱚᱛᱟ ᱠᱟᱛᱮ᱾ ᱢᱟ ᱛᱚᱵᱮ ᱥᱟᱱᱟᱢ ᱠᱚ ᱜᱚᱰ᱾